Are you ready? Film shooting ଚାଲିଛି, ଦେଖନ୍ତୁ। ଦେଖିପାରୁଥିବେ, ଏଇ ଭାଇମାନେ ଅଛନ୍ତି। ଦେଖିପାରୁଥିବେ, ଦେଖନ୍ତୁ। ଭାଇ, ଭିଡ଼ିଓ କରନ୍ତୁ। ବ୍ଲଗ୍ ଭିଡ଼ିଓଟା ଚାଲୁ, ବ୍ଲଗ୍ ଭିଡ଼ିଓଟା ଚାଲୁ ନା, ସେଇଟା କ'ଣ ଦେଖ। ଏଠି ଦେଖିପାରୁଥିବେ, ଫିଲ୍ମ ସୁଟିଂ ଚାଲିଛି ଏବେ, ଦେଖନ୍ତୁ। ଏଇ ଗରା ଲୋକ କେମିତି ଭିଡ଼ ହେଇଛନ୍ତି ଦେଖନ୍ତୁ। ଏଇଆର ଫଟୋ ସୁଟ୍ କରୁଛନ୍ତି। ᱱᱤᱛᱚᱜ ᱯᱷᱤᱞᱢ ᱥᱩᱴᱤᱝ ᱪᱟᱵᱟᱭᱮᱱᱟ᱾ ᱱᱮᱠᱥᱴ ᱯᱷᱤᱞᱢ ᱥᱩᱴᱤᱝ, ᱚᱱᱟ ᱯᱷᱤᱞᱢ ᱧᱩᱛᱩᱢ ᱫᱚ ᱦᱩᱭᱩᱜ ᱠᱟᱱᱟ ᱞᱚᱵᱷ ᱜᱮᱨᱮᱡᱽ᱾ ᱧᱮᱞ ᱫᱟᱲᱮᱭᱟᱜ ᱜᱮᱭᱟ ᱯᱮ ᱱᱟᱦᱟᱜ, ᱧᱮᱞ ᱯᱮ ᱱᱟᱦᱟᱜ, ᱨᱤᱞᱤᱡᱚᱜᱼᱟ ᱱᱟᱦᱟᱜ ᱛᱤᱥᱚᱜ, ᱧᱮᱞ ᱫᱟᱲᱮᱭᱟᱜ ᱯᱮ ᱛᱤᱥᱚᱜ ᱱᱟᱦᱟᱜ ᱠᱚ ᱥᱩᱴᱤᱝ ᱮᱫᱼᱟ, ᱛᱤᱥᱚᱜ ᱨᱤᱞᱤᱡᱚᱜ ᱠᱟᱱᱟ ᱱᱟᱦᱟᱜ, ᱧᱮᱞ ᱫᱟᱲᱮᱭᱟᱜ ᱯᱮ᱾ ᱢᱟᱲᱟᱝ ᱥᱮᱫ ᱵᱚᱱ ᱧᱮᱞᱟ ᱵᱷᱤᱡᱩᱣᱟᱞ ᱪᱮᱫ ᱪᱤᱠᱟᱹᱭᱮᱱᱟ᱾ ᱧᱮᱞ ᱯᱮ, ᱟᱹᱰᱤ ᱜᱟᱱ ᱠᱚ ᱦᱚᱲ ᱟᱠᱟᱱᱟ ᱠᱚ, ᱧᱮᱞ ᱠᱚᱯᱮ᱾ ଦେଖିପାରୁଛ କେତେ ଲୋକ ହେଇଛନ୍ତି, ଜଷ୍ଟ ଦେଖନ୍ତୁ, ଦେଖିପାରୁଥିବେ। ପ୍ଲେସ୍ଟା କେମିତି ଲାଗୁଛି ତୁମକୁ କମେଣ୍ଟ କରି କହିବ, ପ୍ଲେସ୍ଟା କେମିତି ଲାଗୁଛି। ଦେଖିପାରୁଥିବ। ଲୋକ ବେଶୀ ହେଇଛନ୍ତି, ଦେଖିପାରୁଛନ୍ତି। ଦେଖିପାରୁଥିବ କେତେ ଲୋକ ହେଇଛନ୍ତି। ଏବେ ଯାଉଛୁ ମେଳା ବୁଲିବା ପାଇଁ। ଯାଉଛୁ ଏବେ। ଏଠି ଆଉ ଗୋଟେ ସୁଟିଂ ହେବ ନା କ'ଣ, ଦେଖନ୍ତୁ ଲୋକ ଭିଡ଼ ଅଛନ୍ତି, ଦେଖିପାରୁଥିବ। ଦେଖିପାରୁଥିବେ ଆଉ ଗୋଟେ ସୁଟିଂ ହେଉଛି ନା କ'ଣ। ᱞᱟᱥᱴ କେମିତି ଲାଗୁଛି କମେଣ୍ଟ କରି କହିବ। ଦେଖିପାରୁଥିବେ, ଏବେ ଦେଖିପାରୁଥିବେ, ଯାଉଛୁ ଏବେ। ᱟᱹᱞᱤᱧ ᱛᱟᱲᱟᱢ ᱟᱠᱟᱫ ᱞᱤᱧ ᱥᱚᱭ ᱥᱚᱭ ᱨᱮ ᱟᱹᱞᱤᱧ ᱥᱮᱴᱮᱨᱟ᱾ ᱧᱮᱞ ᱫᱟᱲᱮᱭᱟᱠᱚ ᱠᱟᱱ ᱜᱮᱭᱟ ᱯᱮ, ᱩᱱᱠᱩ ᱠᱚ ᱥᱮᱱᱚᱜ ᱠᱟᱱᱟ ᱠᱚ, ᱯᱷᱤᱞᱢ ᱥᱩᱴᱤᱝ ᱦᱩᱭᱩᱜ ᱠᱟᱱᱟ, ᱚᱸᱰᱮ ᱠᱚ ᱧᱮᱞ ᱠᱚ ᱪᱟᱞᱟᱜ ᱠᱟᱱᱟ ᱠᱚ᱾ ଏବେ ଦେଖାଉଛି ମେଳା। ଏବେ ଦେଖନ୍ତୁ ମେଳା ସବୁ ଚାଲିଛି। ଏ ମେଳା ଦେଖନ୍ତୁ, କାଲି ପରି ଆଜି କମ୍ ଭିଡ଼ ହେଇଛି, ଏତେ ଭିଡ଼ ହେଇନି ଟାଇପ୍ର, ଲୋକ ଆସିନାହାନ୍ତି, ବ୍ୟସ୍ତ ଆସିନାହାନ୍ତି। 10 ଟଙ୍କା। ଗ୍ୟାସ୍ ଲାଇଟର, ସେ ବି 10 ଟଙ୍କା। କାକୁଡ଼ି ଖସା ଜହ୍ନି। ଦେଖିପାରୁଥିବେ କେତେ ଭିଡ଼ ହେଇଛି। 10 ଟଙ୍କାରେ, 10 ଟଙ୍କାରେ। Hi-fi bracelet, hi-fi bracelet. ମାତ୍ର 10 ଟଙ୍କା, 10 ଟଙ୍କା। ଭେରାଇଟି ଲକେଟ୍, ଭେରାଇଟି ଲକେଟ୍। ଖାଲି 10 ଟଙ୍କା, 10 ଟଙ୍କା, 10 ଟଙ୍କା, 10 ଟଙ୍କା, 10 ଟଙ୍କା। Back clip, back clip, back clip, stand clip, stand clip, stand clip. ମାତ୍ର 10 ଟଙ୍କା, ମାତ୍ର 10 ଟଙ୍କା, ମାତ୍ର 10 ଟଙ୍କା। ଏପଟେ ଦେଖନ୍ତୁ। ଦେଖିପାରୁଥିବ। ଏ ସଡ଼କ ବାହାରିଲି ଜଷ୍ଟ, ଦେଖିପାରୁଥିବ କେତେ ଲୋକ ହେଇଛନ୍ତି। ᱡᱟᱣᱪᱤ᱾ ᱱᱤᱛᱚᱜ ᱥᱮᱱ ᱦᱩᱭᱩᱜ ᱠᱟᱱᱟ ᱯᱷᱟᱭᱱᱟᱞᱤ ᱠᱟᱹᱴᱤᱡ ᱱᱟᱥᱛᱟ ᱦᱩᱭᱩᱜ ᱠᱟᱱᱟ᱾ ᱱᱟᱥᱛᱟ ᱠᱟᱛᱮ ᱱᱟᱦᱟᱜ ᱤᱭᱟᱹ ᱦᱩᱭᱩᱜᱼᱟ, ᱠᱟᱹᱴᱤᱡ ᱢᱮᱞᱟ ᱨᱮ ᱫᱟᱬᱟ ᱦᱩᱭᱩᱜ ᱠᱟᱱᱟ᱾ ᱯᱷᱤᱞᱢ ᱥᱩᱴᱤᱝ ᱠᱷᱟᱹᱛᱤᱨ ᱛᱤᱧ ᱦᱮᱡ ᱞᱮᱱ ᱛᱟᱦᱮᱱ, ᱱᱟᱥᱛᱟ ᱦᱩᱭᱩᱜᱼᱟ ᱠᱟᱹᱴᱤᱡ᱾ ᱧᱮᱞ ᱫᱟᱲᱮᱭᱟᱜ ᱠᱟᱱ ᱜᱮᱭᱟ ᱯᱮ᱾ ᱪᱟᱞᱟᱜ ᱠᱟᱱᱟᱞᱤᱧ᱾ ᱱᱚᱣᱟ ᱪᱮᱫ ᱤᱭᱟᱹ ᱨᱮᱭᱟᱜ? ᱱᱚᱣᱟ ᱵᱚᱞ᱾ ᱱᱚᱰᱮ ᱫᱚ ᱵᱷᱟᱜᱽᱭᱚ ᱯᱚᱨᱤᱠᱠᱷᱟ ᱠᱟᱱᱟ ᱛᱟᱹᱞᱤᱧᱟ, ᱵᱩᱡᱷᱟᱹᱣ ᱠᱮᱜᱼᱟ ᱞᱤᱧ᱾ ᱛᱤᱱᱟᱹᱜ ᱦᱚᱲ ᱞᱤᱧ, ᱢᱟᱱᱮ ᱪᱮᱫ, ᱩᱱᱠᱩ ᱤᱭᱟᱹ ᱠᱟᱠᱲᱟ ᱠᱚ ᱨᱮᱴᱚ ᱠᱚᱞᱤᱧ ᱜᱚᱡ ᱟᱠᱟᱫ ᱠᱚᱣᱟ ᱥᱮ, ᱩᱱᱠᱩ ᱠᱟᱹᱴᱤᱡ ᱜᱮ ᱫᱷᱚᱨᱢᱚᱥᱟᱞᱟ, ᱚᱱᱟ ᱯᱚᱨᱮ ᱫᱷᱚᱨᱢᱚᱥᱟᱞᱟ ᱜᱷᱟᱹᱴᱤ ᱛᱤᱱᱟᱹᱜ ᱞᱤᱧ ᱵᱷᱩᱞ ᱵᱟᱥᱛᱚ ᱟᱠᱟᱫᱼᱟ, ᱚᱱᱟ ᱠᱚ ᱠᱟᱹᱴᱤᱡ ᱞᱤᱧ ᱪᱮᱠ ᱵᱟᱲᱟ ᱧᱚᱜ ᱛᱟᱹᱞᱤᱧᱟ᱾ ᱧᱮᱞ ᱫᱟᱲᱮᱭᱟᱞᱤᱧ ᱠᱟᱱᱟ ᱯᱮ, ᱢᱟᱲᱟᱝ ᱥᱮᱫ ᱞᱤᱧ ᱫᱮᱠᱷᱟᱣ ᱟᱯᱮᱭᱟ ᱵᱷᱤᱡᱩᱣᱟᱞ᱾ ᱦᱟᱯᱮ, ᱩᱱᱠᱩ ᱵᱷᱤᱰᱤᱭᱳ ᱨᱮ ᱢᱮᱱᱟᱜ ᱠᱚᱣᱟ ᱵᱚᱨᱛᱚᱢᱟᱱ᱾ ᱧᱮᱞ ᱫᱟᱲᱮᱭᱟᱭ ᱠᱟᱱ ᱜᱮᱭᱟ ᱯᱮ ᱱᱩᱭ, ᱩᱱᱤ ᱱᱟᱦᱟᱜ ᱱᱤᱛᱚᱜ ᱵᱚᱞᱚᱱ ᱛᱟᱞᱮᱭᱟ᱾ BC official channel ᱠᱚ ᱴᱤᱠᱮ ᱥᱟᱵᱥᱠᱨᱟᱭᱤᱵ, ᱞᱟᱭᱤᱠ, ᱠᱚᱢᱮᱱᱴ, ᱥᱟᱵᱥᱠᱨᱟᱭᱤᱵ ᱠᱚᱨᱮ ᱫᱟᱵᱟ᱾ ᱱᱤᱛᱚᱜ ᱵᱚᱞᱚᱱ ᱠᱟᱱ ᱛᱟᱞᱮᱭᱟ, ᱦᱟᱱᱛᱮ ᱨᱮ ᱩᱱᱠᱩ ᱠᱚ ᱩᱰᱩᱠᱚᱜ ᱠᱟᱱ ᱛᱟᱞᱮᱭᱟ ᱠᱚ, ᱧᱮᱞ ᱫᱟᱲᱮ ᱠᱚᱣᱟ ᱯᱮ ᱟᱯᱮ᱾ ᱩᱱᱤ ᱢᱤᱫ ᱦᱚᱲ ᱵᱚᱞᱚᱱ ᱠᱟᱱ ᱜᱮᱭᱟ᱾ ᱟᱞᱮ ᱠᱚᱲᱟ ᱱᱟᱦᱟᱜ ᱵᱚᱞᱚᱱ ᱠᱟᱱ ᱜᱮᱭᱟ, ᱟᱹᱣᱨᱤ ᱵᱚᱞᱚᱱᱟ ᱱᱟᱦᱟᱜ, ᱡᱟᱥᱴ ᱧᱮᱞ ᱫᱟᱲᱮᱭᱟᱭ ᱜᱮᱭᱟ ᱯᱮ ᱱᱟᱦᱟᱜ᱾ ᱜᱚᱦᱚᱲ ᱧᱟ ᱵᱤᱱ ᱡᱟᱦᱟᱸ ᱞᱮᱠᱟ ᱠᱷᱟᱱ᱾ ᱱᱚᱰᱮ ᱪᱮᱫ ᱚᱞ ᱟᱠᱟᱱᱟ ᱚᱸᱰᱮ ᱧᱮᱞ ᱛᱟᱵᱚᱱ ᱯᱮ, ᱚᱸᱰᱮ 18 ᱩᱴᱷᱚᱱᱛᱩ ᱱᱟᱦᱤ ᱢᱟᱭᱟ᱾ ᱧᱮᱞ ᱫᱟᱲᱮᱭᱟᱜ ᱠᱟᱱ ᱜᱮᱭᱟ ᱯᱮ᱾ ᱭᱟ, ᱱᱚᱰᱮ ᱟᱹᱰᱤ ᱚᱸᱰᱮ ᱠᱚ ᱵᱚᱞᱚᱱ ᱠᱟᱱ ᱛᱟᱞᱮᱭᱟ ᱠᱚ, ᱧᱮᱞ ᱠᱚᱯᱮ᱾ ᱩᱱᱠᱩ ᱠᱚ ᱵᱚᱞᱚᱱ ᱠᱟᱱᱟ ᱠᱚ᱾ ᱭᱟ, ᱟᱹᱞᱤᱧ ᱭᱟ ᱜᱩᱰᱩ ᱞᱮᱠᱟ ᱵᱚᱞᱚᱭᱮᱱ ᱫᱮᱭᱟ᱾ ᱜᱩᱰᱩ ᱞᱮᱠᱟ ᱵᱚᱞᱚᱭᱮᱱᱟ, ᱮᱱ ᱦᱤᱞᱳᱜ ᱵᱟᱞᱮ ᱧᱮᱞ ᱫᱟᱲᱮᱭᱟᱜ ᱛᱮ᱾ ᱩᱱᱤ ᱢᱤᱫ ᱦᱚᱲᱮ ᱵᱚᱞᱚᱱ ᱠᱟᱱᱟ, ᱩᱱᱤ ᱧᱮᱞ ᱫᱟᱲᱮᱭᱟᱭ ᱠᱟᱱ ᱜᱮᱭᱟ ᱯᱮ᱾ ᱪᱚᱯᱯᱚᱞ ᱠᱷᱩᱞᱤ ᱠᱮ ᱯᱚᱥ ᱵᱟᱝ? ᱦᱳᱭ᱾ ᱱᱩᱠᱩ ᱵᱚᱞᱚᱱ ᱠᱟᱱᱟ ᱠᱚ, ᱧᱮᱞ ᱫᱟᱲᱮᱭᱟᱜ ᱠᱟᱱᱟ ᱯᱮ᱾ ᱩᱱᱤ ᱢᱤᱫ ᱦᱚᱲᱮ ᱵᱚᱞᱚᱭᱮᱱᱟ, ᱛᱟᱵ ᱮᱱᱟ᱾ ᱦᱮᱸ, ᱚᱱᱛᱮ ᱨᱮᱠᱚ ᱛᱟᱵᱚᱜ ᱠᱟᱱᱟ ᱠᱚ ᱩᱱᱠᱩ᱾ ᱢᱤᱫ ᱦᱚᱲ ᱵᱚᱞᱚᱱ ᱠᱟᱱ ᱛᱟᱞᱮᱭᱟ᱾ ᱩᱱᱤ ᱵᱚᱛᱚᱨᱚᱜ ᱠᱟᱱᱟᱭ, ᱢᱮᱱᱮᱫᱼᱟᱭ, "ᱭᱟ, ᱯᱟᱨᱚᱢ ᱫᱟᱲᱮᱭᱟᱜ ᱟᱹᱧ ᱥᱮ ᱵᱟᱝ?" ᱢᱟᱭᱟ, ᱦᱤᱡᱩᱜ ᱛᱟᱵᱚᱱ ᱢᱮ᱾ ᱢᱤᱫ ᱦᱚᱲᱮ ᱵᱚᱞᱚᱱ ᱠᱟᱱ ᱛᱟᱞᱮᱭᱟ ᱱᱟᱦᱟᱜ, ᱩᱱᱤ ᱦᱤᱡᱩᱜ ᱠᱟᱱᱟᱭ᱾ ᱚᱸᱰᱮ ᱟᱠᱚᱴ ᱠᱟᱱ ᱵᱩᱡᱷᱟᱹᱣ ᱠᱮᱫᱟᱢ᱾ ᱮ, ᱥᱮᱴᱤ ᱩᱴᱠᱤ ᱡᱤᱵᱤ ᱱᱟ ᱠᱤᱥᱮ? ᱱᱚᱰᱮ ᱛᱤᱱᱟᱹᱜ ᱵᱩᱴ ᱠᱷᱳᱞ, ᱡᱩᱫᱤ ᱯᱚᱥᱵᱩ ᱛᱚ ᱵᱩᱴ ᱠᱷᱳᱞ᱾ ᱚᱠᱚᱭ ᱠᱚ ᱯᱟᱯ ᱠᱚᱠᱚ ᱠᱟᱹᱢᱤ ᱟᱠᱟᱫ, ᱚᱸᱰᱮ ᱵᱟᱠᱚ ᱯᱟᱨᱚᱢ ᱫᱟᱲᱮᱭᱟᱜᱼᱟ ᱠᱚ, ᱚᱱᱟ ᱞᱟᱹᱜᱤᱫ ᱛᱮ ᱱᱚᱰᱮ ᱪᱟᱹᱞᱩ ᱟᱠᱟᱱᱟ, ᱧᱮᱞ ᱯᱮ᱾ ᱵᱚᱛᱚᱨᱚᱜ ᱠᱟᱱ ᱛᱟᱞᱮᱭᱟ ᱢᱤᱫ ᱦᱚᱲ᱾ ᱢᱮᱱᱮᱫᱼᱟ ᱯᱟᱞᱮ ᱵᱷᱩᱞ ᱵᱚᱥᱚᱛ ᱟᱨ ᱪᱮᱫ᱾ ଦେଖିପାରୁଥିବେ, ଦେଖନ୍ତୁ, ଏଠି ଲୋକ ପାର ହଉଛନ୍ତି। ଜଷ୍ଟ ଦେଖନ୍ତୁ, ଇଏ ଜଣେ ଆସୁଛି, ଗୋଟେ ପାରେଇ ଆସୁଛି। ଏ ଜଣେ ପାରେଇ ଆସିଲାଣି, ଦେଖନ୍ତୁ। ଧୂଳି ହେଇଯିବ। ଏ ପାରେଇ ଗଲାଣି। ଇଏ ତାର ସବୁ ପୂରଣ ହେଇଗଲା, ତାର ମଙ୍ଗଳ ପୂରଣ ହେଇଗଲା। ᱦᱳᱭ, ᱮᱵᱮ ᱯᱟᱨᱚᱢᱮᱱ ᱛᱟᱹᱞᱤᱧᱟ ᱩᱱᱤ ᱠᱚᱲᱟ ᱛᱟᱹᱞᱤᱧ᱾ ᱛᱤᱱᱟᱹᱜ ᱠᱚᱥᱴᱚ ᱛᱮ ᱯᱟᱨᱚᱢ ᱟᱠᱟᱱᱟᱭ, ᱧᱮᱞ ᱫᱟᱲᱮᱭᱟᱜ ᱠᱟᱱᱟ ᱵᱮᱱ᱾ ᱢᱟᱱᱮ ᱚᱱᱠᱟ ᱠᱚᱥᱴᱚ ᱵᱩᱡᱷᱟᱹᱜ ᱠᱟᱱᱟ ᱫᱚ, ᱡᱩᱫᱤ ᱢᱮᱱᱟ ᱵᱷᱩᱞ ᱵᱚᱥᱚᱛ ᱟᱨᱦᱚᱸ ᱟᱠᱚᱴ ᱫᱚᱦᱚ ᱞᱮᱱ ᱛᱟᱦᱮᱸ, ᱢᱟᱥᱮ ᱟᱨ ᱪᱮᱫ ᱞᱮᱠᱟ ᱨᱮᱞᱮ ᱩᱰᱩᱠᱮᱭᱟ ᱦᱩᱱᱟᱹᱝ ᱚᱱᱟᱛᱮ᱾ ᱟᱨ ᱚᱸᱰᱮ ᱩᱱᱤ ᱪᱮᱫ ᱦᱚᱸ ᱵᱷᱩᱞ ᱵᱚᱥᱚᱛ ᱯᱟᱯ ᱦᱚᱸ ᱵᱟᱭ ᱠᱟᱹᱢᱤ ᱟᱠᱟᱫ, ᱩᱱᱤ ᱫᱚ ᱱᱤᱦᱟᱹᱛᱤ ᱩᱱᱤ ᱩᱰᱩᱠ ᱮᱱ ᱩᱱᱤ ᱟᱹᱰᱤ ᱵᱮᱥ ᱦᱚᱲ ᱠᱟᱱ ᱛᱟᱞᱮᱭᱟ, ᱵᱩᱡᱷᱟᱹᱣ ᱠᱮᱫ᱾ ᱧᱮᱞ ᱫᱟᱲᱮᱭᱟᱜ ᱠᱟᱱᱟ, ᱱᱤᱛᱚᱜ ᱞᱮ ᱪᱟᱞᱟᱜ ᱠᱟᱱᱟ, ᱢᱟᱲᱟᱝ ᱥᱮᱫ ᱤᱧ ᱵᱷᱤᱰᱤᱭᱳ ᱞᱤᱧ ᱫᱮᱠᱷᱟᱣ ᱟᱯᱮ ᱠᱟᱱᱟ᱾ ᱛᱤᱱᱟᱹᱜ ᱦᱚᱲ ᱠᱚ ᱦᱮᱡ ᱟᱠᱟᱱᱟ, ᱧᱮᱞ ᱠᱚᱯᱮ᱾ ᱛᱮᱦᱮᱧ ᱫᱚ ᱚᱱᱠᱟ ᱠᱚᱢ ᱥᱚᱢ ᱜᱮᱭᱟ ᱠᱚ, ᱦᱚᱞᱟ ᱫᱚ ᱡᱟᱹᱥᱛᱤ ᱫᱷᱟᱨᱟ ᱠᱚ ᱦᱮᱡ ᱞᱮᱱᱟ ᱠᱚ᱾ ᱟᱫᱚ ᱛᱮᱦᱮᱧ ᱫᱚ ᱚᱱᱠᱟ ᱠᱚᱢ ᱥᱚᱢ ᱠᱚ ᱦᱮᱡ ᱟᱠᱟᱱᱟ, ᱧᱮᱞ ᱫᱟᱲᱮ ᱠᱚ ᱠᱟᱱ ᱜᱮᱭᱟ ᱯᱮ᱾ ᱧᱮᱞ ᱠᱚ ᱛᱟᱵᱚᱱ ᱯᱮ᱾ ᱥᱮᱱᱚᱜ ᱠᱟᱱᱟᱞᱮ, ᱟᱹᱣᱨᱤ ᱞᱤᱧ ᱥᱮᱴᱮᱨᱚᱜᱼᱟ᱾ ᱫᱷᱤᱨᱤ ᱪᱟᱹᱴᱤ ᱟᱹᱰᱤ ᱜᱟᱱ ᱢᱟᱨᱟᱝ ᱟᱹᱱᱤᱡ᱾ ᱦᱳᱭ᱾ ᱧᱮᱞ ᱟᱨ ᱦᱟᱸᱰᱮ ᱢᱤᱫᱴᱟᱝ ᱴᱷᱟᱹᱠᱩᱨ ᱞᱤᱧ ᱫᱮᱠᱷᱟᱣ ᱟᱯᱮ ᱠᱟᱱᱟ, ᱚᱸᱰᱮ ᱦᱚᱸᱠᱚ ᱵᱚᱸᱜᱟᱭᱟᱠᱚ᱾ ᱧᱮᱞ ᱫᱟᱲᱮᱭᱟᱜ ᱜᱮᱭᱟ ᱯᱮ ᱱᱟᱦᱟᱜ, ᱥᱮᱱᱚᱜ ᱠᱟᱱᱟᱞᱤᱧ᱾ ᱵᱟᱠᱚ ᱵᱟᱲᱟᱭᱟᱠᱚ, ᱱᱚᱰᱮ ᱢᱤᱫᱴᱟᱝ ᱠᱚ ᱵᱚᱸᱜᱟᱭ ᱜᱮᱭᱟ ᱠᱚ, ᱱᱚᱰᱮ ᱵᱚᱸᱜᱟ ᱛᱷᱟᱱ ᱠᱟᱱᱟ ᱢᱮᱱᱛᱮ ᱵᱟᱠᱚ ᱵᱟᱲᱟᱭᱟᱠᱚ᱾ ᱠᱤᱱᱛᱩ ᱦᱚᱲ ᱫᱚ ᱵᱟᱠᱚ ᱦᱮᱡ ᱵᱟᱲᱟᱜ ᱟᱠᱚ ᱡᱟᱹᱥᱛᱤ ᱫᱷᱟᱨᱟ ᱫᱚ᱾ ᱱᱚᱰᱮ ᱢᱮᱱᱟᱜᱼᱟ ᱢᱤᱫᱴᱟᱝ ᱵᱚᱸᱜᱟ ᱛᱷᱟᱱ, ᱧᱮᱞ ᱫᱟᱲᱮᱭᱟᱜᱼᱟ ᱯᱮ, ᱫᱮᱠᱷᱟᱣ ᱟᱯᱮ ᱠᱟᱱᱟᱞᱤᱧ᱾ ᱱᱚᱰᱮ ᱵᱟᱠᱚ ᱦᱮᱡ ᱵᱟᱲᱟᱜ ᱠᱟᱱᱟ ᱠᱚ ᱡᱟᱹᱥᱛᱤ ᱫᱷᱟᱨᱟ ᱫᱚ ᱦᱚᱲ ᱫᱚ, ᱠᱤᱱᱛᱩ ᱱᱚᱰᱮ ᱢᱤᱫᱴᱟᱝ ᱵᱚᱸᱜᱟ ᱛᱷᱟᱱ ᱢᱮᱱᱟᱜᱼᱟ, ᱧᱮᱞ ᱫᱟᱲᱮᱭᱟᱜᱼᱟ ᱯᱮ, ᱧᱮᱞ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱧᱮᱞ ᱠᱮᱜᱼᱟ ᱯᱮ, ᱱᱚᱣᱟ ᱫᱚ ᱵᱚᱸᱜᱟ ᱛᱷᱟᱱ ᱠᱟᱱᱟ ᱱᱚᱰᱮ᱾ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱫᱚ᱾ ᱱᱩᱭ ᱱᱚᱰᱮ ᱛᱤᱸᱜᱩ ᱟᱠᱟᱱ ᱛᱟᱹᱞᱤᱧᱟ, ᱟᱹᱞᱤᱧ ᱛᱤᱸᱜᱩ ᱟᱠᱟᱱ ᱛᱟᱹᱞᱤᱧᱟ᱾ ᱦᱳᱭ᱾ ᱵᱤᱠᱤ ᱚᱯᱷᱤᱥᱤᱭᱟᱞ ᱨᱮ ᱡᱚᱛᱚ ᱞᱟᱭᱤᱠ, ᱥᱮᱭᱟᱨ, ᱠᱚᱢᱮᱱᱴ ᱟᱞᱚᱯᱮ ᱦᱤᱲᱤᱧ ᱛᱟᱵᱚᱣᱟ᱾ ᱥᱟᱵᱥᱠᱨᱟᱭᱤᱵ ᱦᱚᱸ ᱱᱤᱦᱟᱹᱛ ᱟᱞᱚᱯᱮ ᱦᱤᱲᱤᱧ ᱛᱟᱵᱚᱱᱟ, ᱱᱚᱰᱮ ᱥᱟᱵᱥᱠᱨᱟᱭᱤᱵ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱟᱯᱮ ᱞᱟᱹᱜᱤᱫ ᱛᱮ ᱟᱨᱦᱚᱸ ᱱᱟᱣᱟ ᱱᱟᱣᱟ ᱵᱞᱚᱜ ᱵᱷᱤᱰᱤᱭᱳ ᱦᱤᱡᱩᱜ ᱦᱩᱭᱩᱜᱼᱟ᱾ ᱦᱩᱭᱩᱜᱼᱟ᱾ ᱵᱷᱚᱠᱛᱚ ᱦᱚᱲ ᱠᱟᱱᱟ ᱠᱚ, ᱵᱟᱭ ᱧᱮᱞᱚᱜ ᱠᱟᱱᱟ ᱠᱚ᱾ ᱛᱟᱲᱟᱢ ᱟᱠᱟᱫ ᱞᱤᱧ, ᱛᱟᱲᱟᱢ ᱟᱠᱟᱫ ᱞᱤᱧ, ᱟᱹᱰᱤ ᱜᱟᱱ ᱵᱷᱤᱲᱚᱜ ᱠᱟᱱᱟ᱾ ᱱᱚᱛᱮ ᱢᱟᱲᱟᱝ ᱥᱮᱫ ᱫᱚ ᱥᱚᱠᱛᱚ ᱵᱷᱤᱲᱚᱜ ᱠᱟᱱᱟ, ᱱᱚᱛᱮ ᱛᱟᱭᱱᱚᱢ ᱥᱮᱫ ᱫᱚ ᱵᱟᱭ ᱧᱮᱞᱚᱜ ᱠᱟᱱᱟ᱾ ᱢᱟᱲᱟᱝ ᱥᱮᱫ ᱞᱤᱧ ᱫᱮᱠᱷᱟᱣ ᱟᱯᱮ ᱠᱟᱱᱟ, ᱫᱟᱲᱟᱜ ᱠᱟᱱ ᱜᱮᱭᱟ ᱯᱮ᱾ ᱥᱚᱠᱛᱚ ᱵᱷᱤᱲᱚᱜ ᱠᱟᱱᱟ, ᱚᱱᱟᱛᱮ ᱛᱟᱲᱟᱢ ᱟᱠᱟᱫ ᱞᱤᱧ᱾ ଦେଖିପାରୁଛ କେତେ ଭିଡ଼ ହେଇଛି ବର୍ତ୍ତମାନ ଚାଲୁଛୁ। ଦେଖିପାରୁଥିବେ, ବହୁତ ଭିଡ଼ ହେଇଛି। ᱛᱤᱱᱟᱹᱜ ᱠᱚ ᱦᱚᱲ ᱠᱚ ᱠᱟᱱᱟ ᱠᱚ᱾ ଦେଖିପାରୁଥିବ କେତେ ଭିଡ଼ ହେଇଛି ବର୍ତ୍ତମାନ, ଦେଖନ୍ତୁ। ଆକ୍ଚୁଆଲି ବହୁତ ଭିଡ଼ ହେଇଛି ବର୍ତ୍ତମାନ, ଦେଖନ୍ତୁ। କିଣିବାର, ହଁ। କିଣିବାର ବ୍ୟସ୍ତ ଅଛନ୍ତି ବର୍ତ୍ତମାନ। ଦେଖିପାରୁଥିବେ କେତେ ଭିଡ଼ ହେଇଛି। ଏଇଟା ଦେଖନ୍ତୁ, ଦେଖିପାରୁଥିବେ ଏବେ, ଦେଖନ୍ତୁ। ଦେଖିପାରୁଥିବେ କେତେ ଭିଡ଼ ହେଇଛି ବର୍ତ୍ତମାନ। 10 ଟଙ୍କାରେ, 10 ଟଙ୍କାରେ, 10 ଟଙ୍କାରେ, ଷ୍ଟିଲ୍ ଗ୍ଲାସ୍, ଷ୍ଟିଲ୍ ଗ୍ଲାସ୍, steel. ଏଇଟା ଡଲ୍ ଗା ଦେଖିପାରୁଥିବେ ଏଇଟା। ଏଇ ଦେଖନ୍ତୁ। ଦେଖିପାରୁଥିବେ ଏଇଟା। ମାତ୍ର 10 ଟଙ୍କା। ଆସନ୍ତୁ, 10 ଟଙ୍କାରେ କାଚ ଗ୍ଲାସ୍ ମଧ୍ୟ ନେଇଯାଆନ୍ତୁ, ଦିଆଯାଉଛି, ଯାହାକୁ କିଣିବେ ମାତ୍ର 10 ଟଙ୍କା। 10, 10। ବହୁତ ଭିଡ଼ ହେଇଛି ବର୍ତ୍ତମାନ। କିଛି ଶୁଭା ଯାଉନି, ଭିଜୁଆଲ ହିଁ ଦେଖନ୍ତୁ। ଯାହାକୁ କିଣିବ, ଯାହାକୁ କିଣିବ, ଯାହାକୁ କିଣିବ, ଖାଲି 10 ଟଙ୍କା, ଖାଲି 10 ଟଙ୍କା। ବାହାରିଲୁ, ଏବେ ଦେଖେଇବା କେଠି ପୂଜା ଅଛି, ସେଠି ଯାଉଛୁ ଏବେ। ଦେଖିପାରୁଥିବେ ᱚᱠᱟᱨᱮ ᱱᱤᱛᱚᱜ ᱯᱩᱡᱟᱹ ᱦᱩᱭᱩᱜ ᱠᱟᱱᱟ, ᱚᱸᱰᱮ ᱞᱤᱧ ᱪᱟᱞᱟᱜ ᱠᱟᱱᱟ᱾ ᱧᱮᱞ ᱫᱟᱲᱮ ᱞᱤᱧᱟ ᱯᱮ, ᱫᱮᱠᱷᱟᱣ ᱟᱯᱮ ᱠᱟᱱᱟᱞᱤᱧ ᱱᱟᱜ, ᱥᱮᱱᱚᱜ ᱠᱟᱱ ᱜᱮᱭᱟᱞᱤᱧ᱾ ᱡᱟᱥᱴ ᱣᱮᱴ ᱛᱟᱵᱚᱱ ᱯᱮ, ᱫᱮᱠᱷᱟᱣ ᱟᱯᱮ ᱠᱟᱱᱟᱞᱤᱧ᱾ ᱛᱮᱦᱮᱧ ᱫᱚ ᱮᱠᱪᱩᱭᱮᱞᱤ ᱯᱩᱡᱟ ᱫᱚ ᱵᱟᱝ ᱦᱩᱭᱩᱜ ᱠᱟᱱᱟ, ᱛᱮᱦᱮᱧ ᱫᱚ ᱠᱷᱟᱹᱞᱤ ᱯᱮ ᱫᱚᱨᱥᱚᱱ ᱜᱮᱯᱮ ᱫᱚᱨᱥᱚᱱ ᱫᱟᱲᱮᱭᱟᱜᱼᱟ᱾ ᱛᱮᱦᱮᱧ ᱫᱚ ᱯᱩᱡᱟ ᱫᱚ ᱦᱚᱞᱟ ᱦᱩᱭᱩᱜ ᱠᱟᱱ ᱛᱟᱦᱮᱸᱱ, କାଲି ହଉଥିଲା ପୂଜା, କିନ୍ତୁ ଆଜି ଖାଲି ଦର୍ଶନ ହିଁ ଦର୍ଶନ ହେଇପାରିବ। ଜଷ୍ଟ ଦେଖିପାରୁଥିବେ, ଏବେ ଯାଉଛୁ, ଏବେ ଯାଉଛୁ। ଦେଖାଯାଉଛି ନା? ଦେଖିପାରୁଥିବେ। ଏ ଦେଖନ୍ତୁ, ଦେଖିପାରୁଥିବେ ଏଠି। ଏ ଲୋକକା ଦେଖୁଛନ୍ତି। ଏଗାର ଦେଖନ୍ତୁ, ମାଛ ପ୍ରବଳ ଅଛନ୍ତି ଏଗାର। ᱞᱩᱠᱩ ᱠᱟ ᱴᱷᱤᱭᱟᱹ ᱦᱤᱡᱩᱜ ᱛᱮ ᱛᱚᱠᱷᱚᱱ ᱫᱚ᱾ ଲୋକ ବି ଆସୁଛନ୍ତି ବର୍ତ୍ତମାନ, ଦେଖନ୍ତୁ। ᱚᱸᱰᱮ ᱠᱷᱚᱱ ᱞᱤᱧ ᱱᱚᱛᱮ ᱞᱤᱧ ᱦᱮᱡ ᱮᱱᱟ, ᱧᱮᱞ ᱫᱟᱲᱮ ᱟᱹᱞᱤᱧ ᱠᱟᱱᱟ ᱯᱮ᱾ ᱯᱷᱳᱴᱳ ᱠᱚ ᱩᱴᱷᱟᱹᱜ ᱠᱟᱱᱟ ᱠᱚ᱾ ᱯᱮ ᱧᱮᱞ ᱫᱟᱲᱮ, ᱜᱚᱴᱟ ᱜᱮ ᱧᱮᱞ ᱫᱟᱲᱮ᱾ ᱱᱤᱛᱚᱜ ᱡᱟᱛᱨᱟ ᱧᱮᱞ, ᱡᱟᱛᱨᱟ ᱧᱮᱞ᱾